ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱹᱜᱩᱱ ᱫᱟᱨᱟᱢ᱾ ᱛᱮᱦᱮᱧ ᱦᱚᱸ ᱠᱤᱪᱷᱩ ᱜᱟᱱ ᱥᱚᱨᱴ ᱠᱚᱥᱪᱮᱱ ᱮᱱᱰ ᱮᱱᱥᱟᱨ ᱱᱤᱭᱮ ᱵᱚᱱ ᱜᱟᱞᱚᱪᱟ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱠᱩᱠᱞᱤ, ᱚᱠᱛᱚ ᱥᱮᱴᱮᱨᱮᱱᱟ ᱛᱟᱦᱮᱱ ᱨᱮᱭᱟᱜ ᱯᱷᱩᱨᱜᱟᱹᱞ, ᱯᱚᱠᱛᱚ ᱠᱮᱴᱮᱡ ᱢᱮ ᱵᱤᱨ ᱛᱤᱦᱤᱧ ᱪᱮᱴᱠᱟᱨ ᱫᱤᱞ᱾ ᱱᱚᱣᱟ ᱚᱱᱚᱬᱦᱮ ᱫᱚ ᱚᱠᱚᱭ ᱚᱞ ᱟᱠᱟᱫᱟ? ᱛᱮᱞᱟ ᱦᱚᱨᱤᱦᱚᱨ ᱦᱟᱸᱥᱫᱟᱭ ᱚᱞ ᱟᱠᱟᱫᱟ᱾ ᱯᱟᱱᱤᱱᱤᱭᱟᱜ ᱵᱮᱠᱚᱨᱚᱱ ᱯᱩᱛᱷᱤ ᱨᱮᱱᱟᱜ ᱧᱩᱛᱩᱢ ᱫᱚ ᱪᱮᱫ? ᱛᱮᱞᱟ ᱚᱥᱴᱟᱫᱷᱭᱟᱭᱤ᱾ ᱜᱟᱞᱟᱝ ᱢᱟᱞᱟ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ ᱯᱨᱚᱯᱷᱮᱥᱚᱨ ᱫᱤᱜᱚᱢᱵᱚᱨ ᱦᱟᱸᱥᱫᱟ ᱦᱟᱜ ᱚᱞ ᱠᱟᱱᱟ᱾ ᱰᱚᱠᱴᱚᱨ ᱪᱚᱛᱩᱨᱵᱷᱩᱡᱽ ᱥᱟᱦᱩ ᱡᱷᱟᱲᱠᱷᱚᱸᱰ ᱨᱮᱱ ᱡᱚᱱᱚᱡᱟᱛᱤ ᱠᱚ ᱤᱫᱤ ᱠᱟᱛᱮ ᱪᱮᱫ ᱯᱩᱛᱷᱤ ᱚᱞ ᱟᱠᱟᱫᱟ? ᱛᱮᱞᱟ ᱡᱷᱟᱲᱠᱷᱚᱸᱰ ᱡᱚᱱᱚᱡᱟᱛᱤ᱾ ᱱᱮᱠᱥᱴ ᱠᱩᱠᱞᱤ, ᱡᱷᱟᱲᱠᱷᱚᱸᱰ ᱯᱚᱱᱚᱛ ᱨᱮ ᱯᱚᱨᱚᱦᱤᱭᱟ ᱟᱹᱫᱤᱵᱟᱹᱥᱤ ᱦᱚᱲ ᱠᱚᱫᱚ ᱚᱠᱟ ᱛᱷᱚᱠ ᱨᱮᱱ ᱡᱟᱹᱛᱤ ᱠᱟᱱᱟ ᱠᱚ? ᱛᱮᱞᱟ ᱟᱹᱫᱤᱢ ᱡᱚᱱᱚᱡᱟᱹᱛᱤ ᱠᱟᱱᱟ ᱠᱚ᱾ ᱥᱟᱱᱛᱟᱲ ᱟᱹᱫᱤᱵᱟᱹᱥᱤ ᱠᱚᱣᱟᱜ ᱥᱚᱥᱟᱥᱚᱱ ᱵᱮᱵᱚᱥᱛᱷᱟ ᱨᱮᱫᱚ ᱪᱮᱫ ᱚᱞ ᱢᱮᱱᱟᱜᱼᱟ? ᱛᱮᱞᱟ ᱢᱟᱹᱡᱷᱤ ᱯᱟᱨᱜᱟᱱᱟ ᱦᱟᱜ ᱠᱟᱛᱷᱟ ᱚᱞ ᱢᱮᱱᱟᱜᱼᱟ᱾ ᱡᱟᱹᱫᱩᱯᱟᱹᱴᱤᱭᱟᱹ ᱡᱟᱹᱛᱤ ᱠᱚᱣᱟᱜ ᱯᱮᱥᱟ ᱫᱚ ᱪᱮᱫ ᱠᱟᱱᱟ? ᱛᱮᱞᱟ ᱯᱚᱴ ᱪᱤᱛᱨᱚᱠᱚᱞᱟ᱾ ᱥᱟᱱᱛᱟᱞᱤ ᱠᱟ ᱵᱷᱟᱥᱟ ᱵᱳᱭᱜᱟᱱᱤᱠ ᱚᱫᱽᱫᱷᱚᱭᱚᱱ ᱯᱩᱛᱷᱤ ᱨᱮᱱ ᱚᱱᱚᱞᱤᱭᱟᱹ ᱫᱚ ᱚᱠᱚᱭ? ᱛᱮᱞᱟ ᱯᱨᱚᱯᱷᱮᱥᱚᱨ ᱠᱨᱤᱥᱱᱚ ᱪᱚᱱᱫᱨᱚ ᱴᱩᱰᱩ᱾ ᱠᱩᱠᱞᱤ, ᱥᱤᱛᱟᱨ ᱵᱚᱱᱚᱵᱟᱥ ᱯᱩᱛᱷᱤ ᱫᱚ ᱚᱠᱚᱭᱮ ᱚᱞ ᱟᱠᱟᱫᱟ? ᱛᱮᱞᱟ ᱤᱥᱥᱚᱨ ᱪᱚᱱᱫᱨᱚ ᱵᱤᱫᱽᱫᱟᱥᱟᱜᱚᱨ᱾ ᱥᱚᱝᱥᱠᱨᱤᱛ ᱛᱮ ᱢᱚᱦᱟᱵᱷᱟᱨᱚᱛ ᱚᱠᱚᱭᱮ ᱚᱞ ᱟᱠᱟᱫᱟ? ᱛᱮᱞᱟ ᱢᱚᱦᱚᱨᱥᱤ ᱵᱮᱥᱫᱮᱵ᱾ ᱦᱤᱱᱫᱤ ᱥᱟᱦᱤᱛᱛᱚ ᱨᱮ ᱪᱤᱛᱨᱚᱫᱷᱟᱨ ᱯᱩᱛᱷᱤ ᱫᱚ ᱚᱠᱚᱭᱟᱜ? ᱛᱮᱞᱟ ᱡᱚᱭ ᱥᱚᱝᱠᱚᱨ ᱯᱨᱚᱥᱟᱫᱟᱜ ᱚᱞ᱾ ᱚᱱᱚᱬᱦᱮ ᱫᱚ ᱱᱟᱯᱟᱭ ᱥᱟᱵᱟᱫ ᱨᱮᱱᱟᱜ ᱱᱟᱯᱟᱭ ᱛᱷᱟᱨᱛᱮ ᱥᱟᱡᱟᱣ᱾ Poetry is the best word is the best order. ᱱᱚᱣᱟ ᱫᱚ ᱚᱠᱚᱭᱮ ᱢᱮᱱ ᱟᱠᱟᱫᱟ? ᱛᱮᱞᱟ ᱠᱳᱞᱨᱟᱡᱽ᱾ ᱰᱟᱹᱨ ᱥᱟᱵ ᱡᱚᱝ ᱱᱚᱣᱟ ᱵᱷᱮᱱᱛᱟ ᱠᱟᱛᱷᱟ ᱫᱚ ᱥᱟᱱᱛᱟᱲᱟᱜ ᱚᱠᱟ ᱟᱹᱨᱤᱪᱟᱹᱞᱤ ᱥᱟᱞᱟᱜ ᱡᱚᱯᱲᱟᱣ ᱢᱮᱱᱟᱜᱼᱟ? ᱛᱮᱞᱟ ᱵᱟᱯᱞᱟ ᱟᱹᱨᱤᱪᱟᱹᱞᱤ ᱥᱟᱞᱟᱜ ᱡᱚᱯᱲᱟᱣ ᱢᱮᱱᱟᱜᱼᱟ᱾ ᱛᱚᱠᱟᱨᱮ ᱥᱤᱨᱡᱟᱹᱣ ᱠᱮᱫ ᱱᱚᱣᱟ ᱵᱤᱨ ᱢᱟ ᱯᱨᱤᱛᱷᱤᱵᱤ, ᱛᱚᱠᱟᱨᱮ ᱥᱤᱨᱡᱟᱹᱣ ᱠᱮᱫ ᱦᱳ ᱜᱟᱹᱭ ᱜᱟᱰᱟ ᱢᱤᱦᱩᱫᱤ᱾ ᱱᱚᱣᱟ ᱫᱚ ᱪᱮᱫ ᱥᱮᱨᱮᱧ ᱠᱟᱱᱟ? ᱛᱮᱞᱟ ᱥᱚᱦᱨᱟᱭ ᱥᱮᱨᱮᱧ ᱠᱟᱱᱟ᱾ ᱮ ᱞᱤᱯᱤ, ᱠᱩᱢᱵᱟᱹ ᱞᱤᱯᱤ, ᱦᱚᱭ ᱫᱟᱜ ᱞᱤᱯᱤ ᱫᱟᱨᱟᱭ ᱠᱟᱱ ᱫᱚ, ᱵᱮᱱᱟᱣ ᱟᱞᱟᱝ ᱞᱤᱯᱤ ᱫᱷᱩᱯᱤ ᱫᱷᱩᱯᱤ ᱫᱚ, ᱴᱷᱚᱠᱟᱣ ᱟᱞᱟᱝ ᱞᱤᱯᱤ ᱪᱟᱛᱚᱢ ᱚᱲᱟᱜ᱾ ᱱᱚᱣᱟ ᱫᱚ ᱚᱠᱟ ᱟᱹᱨᱤᱪᱟᱹᱞᱤ ᱨᱮᱱᱟᱜ ᱥᱮᱨᱮᱧ ᱠᱟᱱᱟ? ᱛᱮᱞᱟ ᱵᱟᱞᱟᱭᱟ ᱥᱮᱨᱮᱧ ᱠᱟᱱᱟ᱾ ᱥᱟᱱᱛᱟᱲᱤ ᱦᱚᱲ ᱠᱟᱹᱦᱱᱤ ᱨᱮ ᱮᱭᱟᱭ ᱠᱚᱲᱟ ᱟᱨ ᱢᱤᱫᱴᱟᱝ ᱢᱤᱥᱨᱟ ᱵᱟᱵᱚᱫ ᱠᱟᱹᱦᱱᱤ ᱫᱚ ᱥᱟᱶᱦᱮᱫ ᱨᱮᱱᱟᱜ ᱚᱠᱟ ᱜᱟᱛᱟᱠ ᱠᱟᱹᱦᱱᱤ ᱠᱟᱱᱟ? ᱛᱮᱞᱟ ᱞᱳᱠ ᱠᱟᱛᱷᱟ᱾ ᱠᱩᱠᱞᱤ, ᱛᱤ ᱨᱮᱛᱟᱢ ᱛᱤᱨᱭᱳ, ᱡᱟᱸᱜᱟ ᱨᱮᱢᱟ ᱞᱤᱯᱷᱩᱨ, ᱵᱚᱦᱚᱜ ᱨᱮᱢᱟ ᱢᱟᱨᱟᱜ ᱯᱤᱧᱪᱤᱨ, ᱵᱩᱨᱩ ᱵᱩᱨᱩ ᱦᱟᱨᱟ ᱦᱟᱨᱟ ᱞᱚᱫᱟᱢ ᱞᱚᱫᱟᱢ ᱛᱮ᱾ ᱤᱧᱟᱹᱜ ᱡᱤᱣᱤ ᱫᱚ ᱟᱢᱟᱜ ᱦᱚᱲ ᱠᱚᱞᱮ ᱨᱮ᱾ ᱱᱚᱣᱟ ᱫᱚ ᱪᱮᱫ ᱥᱮᱨᱮᱧ ᱠᱟᱱᱟ? ᱛᱮᱞᱟ, ᱫᱩᱞᱟᱹᱲ ᱥᱮᱨᱮᱧ ᱠᱟᱱᱟ᱾ ᱵᱩᱨᱩ ᱠᱚᱪᱟ ᱨᱮ ᱮᱫᱮᱞ ᱫᱟᱨᱮ ᱨᱮ, ᱵᱟᱦᱟ ᱡᱮᱜᱮᱫ ᱡᱮᱜᱮᱫ ᱞᱳᱵᱷ ᱜᱮ ᱧᱮᱞᱚᱜ᱾ ᱵᱟᱦᱟ ᱵᱟᱦᱟᱭᱮᱱ ᱢᱤᱫ ᱫᱤᱱ ᱵᱟᱨᱥᱤᱧ ᱞᱟᱹᱜᱤᱫ, ᱨᱟᱥᱟ ᱪᱮᱯᱮᱡ ᱩᱨᱩᱢ ᱟᱹᱪᱩᱨᱮᱱᱟ᱾ ᱱᱚᱣᱟ ᱫᱚ ᱚᱠᱟ ᱯᱩᱛᱷᱤ ᱨᱮ ᱢᱮᱱᱟᱜᱼᱟ? ᱛᱮᱞᱟ, ᱡᱩᱨᱤ ᱠᱷᱟᱹᱛᱤᱨ ᱜᱟᱭᱟᱱ ᱨᱮ᱾ Bihar State Text Book Publication Patna ᱠᱷᱚᱱ ᱩᱪᱷᱟᱹᱱ ᱟᱠᱟᱱ ᱥᱟᱱᱛᱟᱞᱤ ᱯᱩᱛᱷᱤ ᱨᱮ ᱢᱮᱱᱟᱜ ᱵᱩᱞᱩᱝ ᱫᱟᱨᱚᱜᱟ ᱠᱟᱹᱦᱱᱤ ᱨᱮᱱ ᱢᱩᱞ ᱠᱟᱹᱦᱱᱤ ᱫᱚ ᱚᱠᱚᱭ ᱚᱞ ᱟᱠᱟᱫᱟ? ᱛᱮᱞᱟ, ᱯᱨᱮᱢᱪᱚᱸᱫᱽᱨᱚᱭ ᱚᱞ ᱟᱠᱟᱫᱟ᱾ ᱥᱟᱱᱛᱟᱲᱤ ᱯᱟᱹᱨᱥᱤ ᱦᱟᱥᱟ ᱟᱨ ᱵᱷᱟᱥᱟ ᱠᱷᱮᱞᱳᱸᱰ ᱯᱩᱛᱷᱤ ᱨᱮᱱ ᱚᱱᱚᱞᱤᱭᱟᱹ ᱫᱚ ᱚᱠᱚᱭ ᱠᱟᱱᱟᱭ? ᱛᱮᱞᱟ, ᱥᱚᱦᱚᱫᱮᱵ ᱢᱟᱨᱟᱱᱰᱤ᱾ ᱥᱟᱱᱛᱟᱲᱤ ᱜᱚᱫᱽᱫᱚ ᱥᱚᱝᱜᱨᱚᱦᱚ ᱯᱩᱛᱷᱤ ᱨᱮ ᱯᱨᱚᱯᱷᱮᱥᱚᱨ ᱦᱚᱨᱤᱦᱚᱨ ᱦᱟᱸᱥᱫᱟᱭ ᱚᱞ ᱟᱠᱟᱫ ᱪᱤᱨᱜᱟᱹᱞ ᱪᱤᱨᱜᱟᱹᱞ ᱪᱤᱨᱜᱟᱹᱞ, ᱟᱢᱟᱜ ᱥᱤᱨᱡᱟᱹᱣ ᱵᱟᱹᱲᱤᱡᱚᱜ ᱞᱟᱹᱜᱤᱫ ᱦᱚᱲ ᱠᱚ ᱢᱟᱲᱟᱝ ᱮᱱᱟ, ᱟᱢᱟᱜ ᱱᱟᱜᱟᱢ ᱤᱬᱤᱡ ᱞᱟᱹᱜᱤᱫ ᱦᱚᱲ ᱠᱚ ᱨᱮᱞᱟᱣ ᱮᱱᱟ᱾ ᱪᱤᱨᱜᱟᱹᱞ ᱪᱤᱨᱜᱟᱹᱞ ᱪᱤᱨᱜᱟᱹᱞ, ᱫᱮᱞᱟ ᱥᱮ ᱞᱚᱜᱚᱱ ᱩᱥᱟᱹᱨᱟ ᱚᱠᱛᱚᱭ ᱦᱚᱦᱚᱭᱮᱫ, ᱥᱚᱠᱛᱚ ᱠᱮᱴᱮᱡᱚᱜ ᱢᱮ ᱵᱤᱨ ᱟᱢᱟᱜ ᱚᱲᱟᱜ ᱞᱟᱹᱜᱤᱫ᱾ ᱱᱚᱣᱟ ᱨᱮᱫᱚ ᱪᱮᱫ ᱨᱟᱥᱟ ᱢᱮᱱᱟᱜᱼᱟ? ᱛᱮᱞᱟ, ᱵᱤᱨ ᱨᱚᱥ ᱥᱮ ᱫᱟᱲᱮᱭᱟᱱ ᱨᱟᱥᱟ᱾ ᱢᱟᱲ ᱜᱷᱟᱹᱴᱤ ᱨᱮ ᱥᱮᱴᱮᱨ ᱞᱮᱱᱠᱷᱟᱱ ᱟᱱᱰᱨᱟ ᱫᱷᱩᱞᱟᱹᱴ ᱠᱤᱧᱪᱤᱨ ᱠᱟᱰᱟ ᱞᱮᱠᱟᱱ ᱵᱟᱭᱟᱨ ᱠᱟᱰᱟ ᱦᱚᱭ ᱦᱚᱭ ᱞᱤᱪᱟᱹᱲ ᱢᱚᱦᱚᱛᱚᱞ ᱵᱩᱨᱩᱢ ᱩᱛᱟᱹᱨᱚᱜᱼᱟ᱾ ᱱᱚᱣᱟ ᱠᱟᱛᱷᱟ ᱫᱚ ᱚᱠᱟ ᱯᱩᱛᱷᱤ ᱨᱮ ᱚᱠᱚᱭᱮ ᱚᱞ ᱟᱠᱟᱫᱟ? ᱛᱮᱞᱟ, ᱥᱟᱱᱛᱟᱞᱤ ᱜᱚᱫᱽᱫᱚ ᱥᱚᱝᱜᱨᱚᱦᱚ ᱯᱩᱛᱷᱤ ᱨᱮ ᱫᱤᱜᱚᱢᱵᱚᱨ ᱦᱟᱸᱥᱫᱟ ᱟᱜ ᱚᱞ᱾ ᱢᱟᱭᱱᱚᱭ ᱢᱮᱱ ᱠᱮᱫᱟ, ᱫᱳᱥ, ᱟᱹᱰᱤ ᱢᱟᱨᱟᱝ ᱤᱧ ᱫᱳᱥ ᱟᱠᱟᱫᱟᱹᱧ᱾ 2 ᱵᱚᱪᱷᱚᱨ ᱦᱩᱭᱮᱱ ᱨᱮᱦᱚᱸ ᱵᱟᱹᱧ ᱦᱮᱢ ᱦᱚᱵᱚᱨ ᱡᱚᱝ ᱠᱟᱱᱟ᱾ ᱱᱚᱣᱟ ᱜᱮ ᱤᱧᱟᱹᱜ ᱫᱳᱥ ᱛᱤᱧ᱾ ᱱᱚᱣᱟ ᱫᱚ ᱚᱠᱟ ᱜᱟᱢᱟᱢ ᱨᱮ ᱢᱮᱱᱟᱜᱼᱟ? ᱛᱮᱞᱟ, ᱱᱟᱛᱷᱞᱮᱱ ᱢᱩᱨᱢᱩᱣᱟᱜ ᱚᱡᱚᱭ ᱜᱟᱰᱟ ᱰᱷᱤᱯ ᱨᱮ ᱜᱟᱢᱟᱢ ᱯᱩᱛᱷᱤ ᱨᱮ ᱱᱚᱣᱟ ᱫᱚ ᱚᱞ ᱢᱮᱱᱟᱜᱼᱟ᱾ ᱚᱠᱟ ᱵᱤᱨ ᱛᱮ ᱵᱚᱞᱚᱭᱮᱱ ᱥᱟᱹᱞ ᱥᱟᱨᱟᱢ ᱯᱟᱸᱡᱟ ᱫᱚ, ᱚᱠᱟ ᱵᱤᱨ ᱛᱮ ᱵᱚᱞᱚᱭᱮᱱ ᱦᱚᱸ ᱢᱩᱨᱩᱢ ᱮᱸᱜᱟ ᱢᱟᱭᱟᱢ ᱫᱚ? ᱱᱚᱣᱟ ᱚᱱᱚᱬᱦᱮ ᱥᱮᱨᱮᱧ ᱫᱚ ᱚᱠᱟᱨᱮ ᱢᱮᱱᱟᱜᱼᱟ ᱟᱨ ᱥᱟᱨᱟᱢ ᱪᱮᱫ ᱡᱟᱱᱟ ᱠᱟᱱᱟ? ᱱᱚᱣᱟ ᱫᱚ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮ ᱚᱞ ᱟᱠᱟᱱᱟ᱾ ᱥᱟᱨᱟᱢ ᱫᱚ ᱠᱩᱲᱤ ᱡᱟᱱᱟᱝ ᱠᱟᱱᱟ᱾ ᱦᱳ ᱡᱚᱱᱚᱡᱟᱹᱛᱤ ᱠᱚᱣᱟᱜ ᱥᱚᱥᱟᱥᱚᱱ ᱵᱮᱵᱚᱥᱛᱷᱟ ᱫᱚ ᱪᱮᱫ ᱠᱟᱱᱟ? ᱛᱮᱞᱟ, ᱢᱟᱱᱠᱤ ᱯᱤᱲ᱾ ᱠᱳᱨᱣᱟ ᱡᱚᱱᱚᱡᱟᱹᱛᱤ ᱫᱚ ᱪᱮᱫ ᱯᱨᱚᱡᱟᱹᱛᱤ ᱨᱮᱱ ᱠᱟᱱᱟ ᱠᱚ? ᱛᱮᱞᱟ, ᱯᱨᱳᱴᱳ ᱚᱥᱴᱨᱳᱞᱚᱭᱮᱰ ᱯᱨᱚᱡᱟᱹᱛᱤ᱾ ᱥᱟᱱᱛᱟᱲ ᱥᱟᱶᱛᱟ ᱨᱮ ᱵᱤᱴ ᱞᱟᱦᱟ ᱫᱚ ᱵᱤᱪᱟᱹᱨᱟ ᱚᱠᱟᱨᱮ? ᱛᱮᱞᱟ, ᱥᱮᱸᱫᱽᱨᱟ ᱵᱟᱹᱭᱥᱤ ᱨᱮ᱾ ᱡᱷᱟᱲᱠᱷᱚᱸᱰᱤ ᱟᱹᱫᱤᱵᱟᱹᱥᱤ ᱡᱤᱵᱚᱱ ᱟᱨ ᱥᱚᱢᱟᱡᱽ ᱯᱩᱛᱷᱤ ᱨᱮᱱ ᱚᱱᱚᱞᱤᱭᱟᱹ ᱫᱚ ᱚᱠᱚᱭ? ᱰᱚᱠᱴᱚᱨ ᱠᱨᱤᱥᱱᱚ ᱪᱚᱱᱫᱨᱚ ᱴᱩᱰᱩ᱾ ᱨᱩᱯ ᱵᱤᱜᱽᱜᱟᱱ ᱨᱮᱫᱚ ᱪᱮᱫ ᱨᱮᱱᱟᱜ ᱯᱟᱲᱦᱟᱣ ᱦᱩᱭᱩᱜᱼᱟ? ᱵᱷᱟᱥᱟ ᱵᱤᱜᱽᱜᱟᱱ ᱞᱮᱠᱟᱛᱮ᱾ ᱛᱮᱞᱟ, ᱥᱟᱵᱟᱫ ᱨᱮᱱᱟᱜ ᱯᱟᱲᱦᱟᱣ ᱦᱩᱭᱩᱜᱼᱟ᱾ ᱟᱹᱠᱤᱞ ᱫᱚ ᱢᱟᱱᱣᱟ ᱠᱚᱣᱟᱜ ᱫᱟᱲᱮ ᱠᱟᱱᱟ᱾ ᱱᱚᱣᱟ ᱠᱟᱛᱷᱟ ᱨᱮ ᱫᱟᱲᱮ ᱥᱟᱵᱟᱫ ᱫᱚ ᱪᱮᱫ ᱠᱟᱱᱟ? ᱛᱮᱞᱟ, ᱜᱩᱱᱩᱱ ᱠᱟᱱᱟ᱾ ᱥᱩᱱᱤᱛᱤ ᱠᱩᱢᱟᱨ ᱪᱚᱴᱴᱳᱯᱟᱫᱷᱟᱭᱟᱜ ᱯᱟᱲᱦᱟᱣ ᱵᱤᱥᱚᱭ ᱫᱚ ᱪᱮᱫ ᱠᱟᱱᱟ? ᱛᱮᱞᱟ, ᱵᱷᱟᱥᱟ ᱵᱤᱜᱽᱜᱟᱱ᱾ ᱠᱩᱲᱩᱠ ᱫᱚ ᱪᱮᱫ ᱵᱷᱟᱥᱟ ᱠᱟᱱᱟ? ᱛᱮᱞᱟ, ᱫᱨᱟᱵᱤᱲ ᱵᱷᱟᱥᱟ ᱠᱟᱱᱟ᱾ ᱤᱝᱜᱤᱛ ᱥᱤᱫᱽᱫᱷᱟᱱᱛᱚ ᱨᱮᱱ ᱯᱨᱚᱵᱚᱨᱛᱚᱠ ᱥᱮ ᱞᱟᱹᱞᱟᱹᱭᱤᱡ ᱫᱚ ᱚᱠᱚᱭ? ᱛᱮᱞᱟ, ᱨᱟᱭ᱾ ᱥᱚᱝᱥᱠᱨᱤᱛ ᱵᱳᱭᱫᱤᱠ ᱥᱟᱦᱤᱛᱛᱚ ᱨᱮ ᱯᱩᱱᱭᱟ ᱵᱮᱫ ᱨᱮᱱᱟᱜ ᱥᱚᱡᱷᱮ ᱨᱩᱯ ᱫᱚ ᱪᱮᱫ? ᱛᱮᱞᱟ, ᱨᱤᱜᱽᱵᱮᱫ, ᱡᱚᱡᱩᱵᱮᱫ, ᱥᱟᱢᱵᱮᱫ, ᱚᱛᱷᱚᱨᱵᱚᱵᱮᱫ᱾ ᱦᱤᱱᱫᱤ ᱥᱟᱦᱤᱛᱛᱚ ᱨᱮ ᱨᱚᱦᱤᱢ ᱠᱚᱵᱤᱛᱟ ᱯᱩᱛᱷᱤ ᱫᱚ ᱚᱠᱚᱭᱮ ᱚᱞ ᱟᱠᱟᱫᱟ? ᱛᱮᱞᱟ, ᱢᱚᱦᱟᱫᱮᱵᱤ ᱵᱚᱨᱢᱟ᱾ ᱚᱱᱚᱬᱦᱮ ᱥᱮᱨᱮᱧ ᱵᱤᱸᱰᱟᱹ ᱯᱩᱛᱷᱤ ᱨᱮᱱ ᱚᱱᱚᱞᱤᱭᱟᱹ ᱫᱚ ᱚᱠᱚᱭ? ᱛᱮᱞᱟ, ᱯᱨᱚᱯᱷᱮᱥᱚᱨ ᱠᱨᱤᱥᱱᱚ ᱪᱚᱱᱫᱨᱚ ᱴᱩᱰᱩ᱾ ᱦᱚᱭ ᱡᱤᱣᱤ ᱦᱚ ᱦᱟᱥᱟ ᱦᱚᱲᱢᱚ ᱦᱮᱥᱟᱜ ᱥᱟᱠᱟᱢ ᱞᱮᱠᱟ ᱦᱤᱯᱤᱲ ᱦᱤᱯᱤᱲ, ᱱᱚᱣᱟ ᱫᱚ ᱪᱮᱫ ᱥᱮᱨᱮᱧ? ᱛᱮᱞᱟ, ᱱᱚᱣᱟ ᱫᱚ ᱫᱚᱝ ᱥᱮᱨᱮᱧ ᱠᱟᱱᱟ᱾ ᱦᱚᱲ ᱥᱟᱶᱦᱮᱫ ᱞᱮᱠᱟᱛᱮ ᱵᱟᱹᱣᱞᱤ ᱫᱚ ᱪᱮᱫ ᱠᱟᱱᱟ? ᱛᱮᱞᱟ, ᱦᱚᱲ ᱥᱮᱨᱮᱧ᱾ ᱠᱩᱫᱩᱢ ᱨᱮ ᱠᱩᱲᱤᱫ ᱠᱩᱲᱤᱫ, ᱢᱟ ᱞᱟᱹᱭ ᱢᱮ, ᱫᱟᱨᱟ ᱦᱟᱨᱟ ᱪᱟᱛᱚᱢ ᱚᱲᱟᱜ ᱢᱤᱫ ᱴᱷᱮᱱ ᱜᱮᱠᱚ ᱛᱚᱞᱟ᱾ ᱛᱮᱞᱟ, ᱵᱩᱠᱟᱹ᱾ ᱧᱤᱫᱟᱹ ᱟᱨ ᱥᱤᱧ ᱨᱮᱭᱟᱜ ᱛᱟᱹᱯᱷᱤᱱ ᱵᱟᱹᱱᱩᱜᱼᱟ, ᱧᱩᱛ ᱧᱤᱫᱟᱹ ᱟᱨᱮ ᱱᱟᱛᱮ ᱫᱟᱜᱽ ᱨᱮᱦᱚᱸ ᱢᱤᱞᱟᱹᱣᱟᱜ ᱢᱟᱭᱟ ᱫᱚ ᱵᱟᱝ ᱪᱷᱟᱰᱟᱜᱼᱟ᱾ ᱱᱚᱣᱟ ᱠᱟᱛᱷᱟ ᱫᱚ ᱚᱠᱚᱭ ᱚᱠᱟᱨᱮᱭ ᱚᱞ ᱟᱠᱟᱫᱟ? ᱛᱮᱞᱟ, ᱟᱫᱤᱛᱛᱚ ᱢᱤᱛᱨᱚ ᱥᱟᱱᱛᱷᱟᱞᱤᱭᱟᱜ ᱚᱞ ᱵᱟᱡᱽ ᱢᱩᱫᱟᱹᱢ ᱠᱟᱹᱦᱱᱤ ᱨᱮ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾